ᱟᱵᱮ, ᱦᱚᱞᱟ ᱫᱚ ᱡᱤᱞ ᱫᱚᱢ ᱠᱚᱢ ᱠᱟᱫᱤᱧ ᱫᱚᱭᱟ᱾ ᱴᱷᱤᱠ ᱜᱮᱭᱟ, ᱴᱷᱤᱠ ᱜᱮᱭᱟ, ᱦᱚᱞᱟ ᱴᱷᱤᱠ ᱜᱤᱧ ᱮᱢ ᱠᱟᱜ ᱢᱮᱭᱟ, ᱠᱚᱢᱮᱢ ᱢᱮᱱᱫᱟ᱾ ᱠᱚᱢᱮᱢ ᱮᱢ ᱠᱟᱫᱤᱧᱟ, ᱵᱟᱦ, ᱟᱨᱮᱢ ᱢᱤᱛᱟᱹᱧ ᱠᱟᱱᱟ ᱴᱷᱤᱠ ᱜᱮᱭᱟ᱾ ᱦᱟᱯᱳᱭ ᱦᱟᱸᱜ, ᱟᱢ ᱫᱚ᱾ ᱟᱭᱳ ᱜᱚ, ᱮᱢᱟᱫᱤᱧᱟᱭ᱾ ᱵᱟᱵᱟ ᱜᱚ, ᱮᱢᱟᱫᱤᱧᱟᱭ᱾ ᱟᱭᱳ ᱜᱚ, ᱮᱢᱟᱫᱤᱧᱟᱭ᱾ ᱟᱨᱚ ᱤᱧᱮᱢ ᱫᱟᱞᱤᱧᱟ? ᱤᱧᱮᱢ ᱫᱟᱞᱤᱧᱟ? ᱭᱟ, ᱥᱟᱨ ᱦᱤᱡᱩᱜ ᱠᱟᱱᱟ, ᱭᱟ, ᱥᱟᱨ᱾ ᱳᱭ, ᱱᱚᱸᱰᱮ ᱫᱚ ᱪᱮᱫ ᱵᱮᱱ ᱡᱷᱚᱜᱽᱲᱟᱜ ᱠᱟᱱᱟ? ᱪᱚᱞ, ᱛᱷᱤᱨᱚᱜ ᱵᱮᱱ᱾ ᱮᱠᱫᱚᱢ ᱱᱤᱛ ᱜᱮ ᱵᱮᱧᱪ ᱪᱮᱛᱟᱱ ᱨᱮ ᱛᱤᱸᱜᱩᱱ ᱵᱮᱱ ᱟᱨ ᱞᱩᱛᱩᱨ ᱥᱟᱵ ᱵᱮᱱ᱾ ᱮ ᱢᱟᱭᱟ, ᱥᱟᱵ ᱛᱟᱭ ᱢᱮ ᱞᱩᱛᱩᱨ, ᱟᱢ ᱜᱮ᱾ ᱫᱷᱩᱨ, ᱟᱢ ᱜᱮ ᱥᱟᱵ ᱛᱟᱭ ᱢᱮᱥᱮ, ᱤᱧ ᱫᱚ ᱵᱟᱹᱧ ᱥᱟᱵ ᱛᱟᱭᱟ᱾ ᱫᱩ ᱥᱮᱭᱟ, ᱪᱟᱞᱟᱜ ᱢᱮ᱾ ᱫᱩ, ᱫᱩ, ᱟᱢ ᱜᱮ ᱞᱩᱛᱩᱨ ᱥᱟᱵ ᱛᱟᱭ ᱢᱮ᱾ ᱮ ᱴᱩᱭᱞᱟᱹ, ᱪᱮᱫ ᱵᱮᱱ ᱠᱷᱟᱭᱟ ᱠᱷᱚᱭᱚᱜ ᱠᱟᱱᱟ? ᱢᱚᱡᱽ ᱢᱚᱡᱽ ᱛᱤᱧ ᱢᱮᱛᱟ ᱵᱮᱱ ᱠᱟᱱᱟ, ᱞᱩᱛᱩᱨ ᱥᱟᱵ ᱵᱮᱱ, ᱟᱨ ᱵᱟᱝᱠᱷᱟᱱ ᱡᱟᱢᱲᱩ ᱞᱮᱠᱟᱧ ᱪᱷᱩᱞᱟᱹᱣ ᱵᱮᱱᱟ᱾ ᱥᱮᱨ, ᱥᱩᱨ ᱧᱚᱜ ᱦᱤᱡᱩᱜ ᱢᱮ, ᱛᱚᱵᱮ ᱛᱚ ᱞᱩᱛᱩᱨ ᱫᱚᱞᱤᱧ ᱥᱟᱵᱟ᱾ ᱟᱨᱮ ᱛᱩᱭᱩ, ᱤᱧᱟᱹᱜ ᱞᱩᱛᱩᱨ ᱫᱚ ᱵᱟᱝ, ᱟᱵᱮᱱᱟᱜ ᱞᱩᱛᱩᱨ ᱥᱟᱵ ᱤᱧ ᱢᱮᱛᱟ ᱵᱮᱱ ᱠᱟᱱᱟ᱾ ᱵᱩᱡᱷᱟᱹᱣ ᱵᱟᱵᱮᱱ ᱵᱩᱡᱷᱟᱹᱣ ᱫᱟ, ᱡᱟᱢᱲᱩ ᱪᱷᱩᱞᱟᱹᱣ ᱞᱟᱝ ᱪᱷᱩᱞᱟᱹᱣ ᱵᱮᱱᱟ᱾ ᱦᱳᱭ, ᱪᱤᱴᱜᱟᱹ, ᱦᱚᱞᱟ ᱫᱚ ᱟᱢ ᱪᱮᱫᱟᱜ ᱥᱠᱩᱞ ᱵᱟᱢ ᱦᱮᱡ ᱞᱮᱱᱟ? ᱥᱮᱨ, ᱦᱚᱞᱟᱱᱚᱜ ᱤᱧ ᱦᱤᱡᱩᱜ ᱠᱟᱱ ᱛᱟᱦᱮᱱᱤᱧ ᱥᱠᱩᱞ᱾ ᱦᱮᱡ ᱦᱮᱡ ᱛᱮ ᱦᱚᱨ ᱨᱮ ᱢᱤᱫᱴᱟᱝ᱾ ᱦᱚᱨ ᱨᱮ ᱢᱤᱫᱴᱟᱝ? ᱪᱤᱠᱟᱹᱭᱮᱱᱟ ᱟᱫᱚ? ᱥᱟᱫᱚᱢ ᱵᱤᱱ ᱧᱟᱢ ᱞᱮᱫᱟ? ᱵᱟᱝᱟ ᱥᱟᱨ, ᱚᱱᱟ ᱦᱚᱨ ᱦᱚᱨ ᱛᱤᱧ ᱦᱤᱡᱩᱜ ᱠᱟᱱ ᱛᱟᱦᱮᱱᱟ, ᱚᱱᱟ ᱦᱚᱨ ᱫᱷᱟᱨᱮ ᱢᱟᱜ ᱡᱷᱩᱲ ᱨᱮ ᱢᱤᱫᱴᱟᱝ ᱜᱩᱰᱩᱧ ᱧᱮᱞ ᱧᱟᱢ ᱠᱮᱫᱮᱭᱟ᱾ ᱟᱫᱚ᱾ ᱜᱩᱰᱩᱢ ᱧᱮᱞ ᱧᱟᱢ ᱠᱮᱫᱮᱭᱟ? ᱥᱠᱩᱞ ᱪᱮᱫᱟᱜ ᱵᱟᱢ ᱦᱮᱡ ᱞᱮᱱᱟ, ᱚᱱᱟ ᱞᱟᱹᱭ ᱢᱮ᱾ ᱥᱮᱨ, ᱥᱮᱨ, ᱚᱱᱟ ᱜᱮᱛᱚᱧ ᱞᱟᱹᱭᱫᱟ, ᱞᱟᱹᱭ ᱢᱩᱪᱟᱹᱫ ᱦᱚᱪᱚᱣᱟᱹᱧ ᱢᱮ᱾ ᱟᱨᱮ, ᱥᱟᱯᱷᱟ ᱥᱟᱯᱷᱤ ᱞᱟᱹᱭ ᱢᱮᱥᱮ᱾ ᱦᱚᱨ ᱦᱚᱨ ᱛᱮ ᱪᱟᱞᱟᱜ ᱠᱟᱱ ᱛᱟᱦᱮᱱᱤᱧ, ᱜᱩᱰᱩ ᱧᱟᱢ ᱠᱮᱫᱮᱭᱟᱹᱧ, ᱦᱤᱡᱩᱜ ᱠᱟᱱ ᱛᱟᱦᱮᱱᱤᱧ᱾ ᱥᱠᱩᱞ ᱪᱮᱫᱟᱜ ᱵᱟᱢ ᱦᱮᱡ ᱞᱮᱱᱟ, ᱚᱱᱟ ᱞᱟᱹᱭ ᱢᱮ, ᱥᱟᱯᱷᱟ ᱥᱟᱯᱷᱤ ᱞᱟᱹᱭ ᱢᱮ᱾ ᱥᱟᱨ, ᱚᱱᱟ ᱦᱚᱨ ᱫᱷᱟᱨᱮ ᱢᱟᱜ ᱡᱷᱩᱲ ᱨᱮ ᱜᱩᱰᱩᱧ ᱧᱟᱢ ᱠᱮᱫᱮ ᱠᱷᱟᱡ, ᱜᱩᱰᱩ ᱜᱚᱡ ᱤᱧ ᱫᱷᱩᱨᱟᱹᱣ ᱮᱱᱟ᱾ ᱜᱩᱰᱩ ᱜᱚᱡ ᱜᱚᱡ ᱛᱮ ᱚᱠᱛᱚ ᱵᱤᱞᱚᱢ ᱮᱱ ᱠᱷᱟᱱ ᱥᱠᱩᱞ ᱫᱚ ᱵᱟᱹᱧ ᱦᱮᱡ ᱞᱮᱱᱟ ᱥᱟᱨ᱾ ᱵᱟᱦ, ᱵᱟᱦ, ᱟᱨᱮ ᱵᱟᱦ, ᱛᱤᱱᱟᱹᱜ ᱱᱟᱯᱟᱭ ᱥᱴᱩᱰᱮᱱᱴ᱾ ᱥᱟᱞᱟ ᱜᱩᱰᱩᱭ ᱧᱟᱢ ᱞᱟᱭ ᱠᱷᱟᱡ ᱥᱠᱩᱞ ᱢᱤᱥᱠᱩᱞ ᱡᱚᱛᱚᱭ ᱵᱟᱹᱜᱤᱭᱟ, ᱢᱮᱱᱠᱷᱟᱱ ᱜᱩᱰᱩ ᱜᱚᱡ ᱫᱚ ᱵᱟᱭ ᱵᱟᱹᱜᱤᱭᱟ᱾ ᱣᱟᱦ! ᱟᱪᱪᱷᱟ ᱴᱩᱭᱞᱟᱹ, ᱟᱢ ᱞᱟᱹᱭ ᱢᱮ, ᱟᱢ ᱦᱚᱞᱟ ᱪᱮᱫᱟᱜ ᱥᱠᱩᱞ ᱵᱟᱢ ᱦᱮᱡ ᱞᱮᱱᱟ? ᱥᱟᱨ, ᱦᱚᱞᱟ ᱤᱧ ᱦᱚᱧ ᱦᱤᱡᱩᱜ ᱠᱟᱱ ᱛᱟᱦᱮᱱ ᱜᱮᱭᱟ, ᱦᱮᱡ ᱦᱮᱡ ᱛᱮ᱾ ᱚ, ᱟᱢ ᱦᱚᱸᱢ ᱦᱤᱡᱩᱜ ᱠᱟᱱ ᱛᱟᱦᱮᱱ ᱜᱮᱭᱟ, ᱟᱫᱚ ᱦᱮᱡ ᱦᱮᱡ ᱛᱮ? ᱦᱮᱡ ᱦᱮᱡ ᱛᱮ ᱟᱢ ᱫᱚ ᱪᱤᱞᱤᱢ ᱜᱚᱡᱮ ᱠᱟᱱ ᱛᱟᱦᱮᱱᱟ, ᱪᱩᱴᱤᱭᱟᱹ? ᱥᱟᱨ, ᱥᱠᱩᱞᱤᱧ ᱦᱤᱡᱩᱜ ᱠᱟᱱ ᱛᱟᱦᱮᱱᱟ, ᱦᱚᱨ ᱨᱮ ᱪᱤᱴᱜᱟᱹᱧ ᱧᱟᱢ ᱠᱮᱫᱮᱭᱟ᱾ ᱢᱤᱫᱴᱮᱱ ᱜᱩᱰᱩᱭ ᱜᱚᱡ ᱟᱹᱜᱩᱭ ᱠᱟᱱᱟ᱾ ᱟᱨ ᱩᱱᱤᱭ ᱢᱤᱛᱟᱹᱧ ᱠᱟᱱᱟ, "ᱛᱮᱦᱮᱧ ᱫᱚ ᱥᱠᱩᱞ ᱫᱚ ᱵᱟᱞᱟᱝ ᱪᱟᱞᱟᱜᱼᱟ, ᱪᱚ ᱱᱩᱭ ᱞᱟᱝ ᱵᱷᱟᱹᱡᱤ ᱞᱟᱭ ᱜᱮ᱾" ᱟᱫᱚ ᱥᱟᱨ, ᱛᱚᱠᱷᱚᱱᱤᱧ ᱨᱩᱣᱟᱹᱲ ᱮᱱᱟ, ᱚᱱᱟᱛᱮ ᱥᱟᱨ ᱥᱠᱩᱞ ᱫᱚ ᱦᱚᱞᱟ ᱵᱟᱹᱧ ᱦᱮᱡ ᱞᱮᱱᱟ᱾ ᱵᱟᱦ, ᱵᱟᱦ ᱨᱮ, ᱵᱟᱦ ᱨᱮ, ᱵᱟᱦ ᱨᱮ, ᱵᱟᱦ᱾ ᱜᱩᱰᱩ ᱵᱷᱟᱹᱡᱤ ᱵᱮᱱ ᱡᱚᱢ ᱞᱟᱹᱜᱤᱫ, ᱚᱱᱟ ᱠᱷᱟᱹᱛᱤᱨ ᱦᱚᱞᱟ ᱥᱠᱩᱞ ᱵᱟᱵᱮᱱ ᱦᱮᱡ ᱠᱟᱱᱟ᱾ ᱦᱟᱯᱳᱭ, ᱛᱮᱦᱮᱧ ᱫᱚ ᱟᱵᱮᱱ ᱜᱩᱰᱩ ᱵᱷᱟᱹᱡᱤ ᱞᱟᱝ ᱡᱚᱢ ᱦᱚᱪᱚᱭᱮᱫ ᱵᱮᱱᱟ ᱦᱟᱸᱜ, ᱡᱟᱢᱲᱩ ᱪᱷᱟᱞ ᱞᱟᱝ ᱪᱷᱟᱞ ᱵᱮᱱᱟ᱾